ᱡᱚᱦᱟᱨ ᱜᱮ ᱥᱟᱱᱟᱢ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱜᱟᱛᱮ ᱠᱚ, ᱛᱮᱦᱮᱧ ᱫᱚᱵᱚᱱ ᱵᱟᱲᱟᱭᱟ ᱵᱷᱟᱨᱚᱛ ᱨᱮᱱᱟᱜ ᱡᱷᱟᱲᱠᱷᱚᱸᱰ ᱨᱮ ᱮᱢᱚᱱ ᱢᱤᱫᱴᱮᱱ ᱩᱯᱟᱥᱚᱱᱟ ᱥᱛᱷᱚᱞ ᱢᱮᱱᱟᱜᱼᱟ, ᱥᱮ ᱡᱟᱦᱟᱸ ᱨᱮᱫᱚ ᱵᱚᱸᱜᱟ ᱵᱩᱨᱩ ᱦᱩᱭᱩᱜᱼᱟ, ᱚᱸᱰᱮ ᱫᱚ ᱡᱟᱦᱟᱱ ᱥᱚᱝᱥᱠᱨᱤᱛ ᱫᱚ ᱵᱟᱝ, ᱠᱮᱵᱚᱞ ᱢᱩᱱᱰᱟᱨᱤ ᱵᱷᱟᱥᱟ ᱛᱮ ᱢᱚᱱᱛᱨᱚ ᱯᱟᱲᱦᱟᱣ ᱦᱩᱭᱩᱜᱼᱟ᱾ ᱚᱸᱰᱮ ᱵᱟᱹᱱᱩᱜ ᱠᱚᱣᱟ ᱡᱟᱦᱟᱸᱭ ᱵᱟᱵᱽᱲᱮ ᱵᱨᱟᱦᱢᱚᱱ, ᱚᱸᱰᱮ ᱵᱟᱹᱱᱩᱜ ᱠᱚᱣᱟ ᱡᱟᱦᱟᱸᱭ ᱢᱩᱨᱛᱤ ᱠᱚᱦᱚᱸ᱾ ᱛᱚ ᱜᱟᱛᱮ ᱠᱚ, ᱡᱟᱹᱥᱛᱤ ᱵᱟᱝ ᱵᱤᱞᱚᱢ ᱠᱟᱛᱮ ᱛᱮᱦᱮᱧᱟᱜ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱫᱮᱞᱟ ᱵᱚᱱ ᱧᱮᱞ ᱠᱟᱜ ᱜᱮ, ᱵᱟᱲᱟᱭᱟᱵᱚᱱ ᱟᱵᱚ ᱟᱹᱫᱤᱵᱟᱹᱥᱤ ᱠᱚᱣᱟᱜ ᱥᱚᱝᱥᱠᱨᱤᱛᱤ, ᱟᱹᱫᱤᱵᱟᱹᱥᱤ ᱠᱚᱣᱟᱜ ᱫᱷᱚᱨᱚᱢ ᱟᱨ ᱟᱹᱫᱤᱵᱟᱹᱥᱤ ᱠᱚᱣᱟᱜ ᱡᱤᱵᱚᱱ ᱡᱟᱯᱚᱱ᱾ ᱛᱚ ᱛᱮᱦᱮᱧ ᱫᱚ ᱚᱱᱟ ᱞᱮᱠᱟᱛᱮᱧ ᱟᱹᱜᱩ ᱠᱟᱜ ᱵᱚᱱᱟ ᱡᱷᱟᱲᱠᱷᱚᱸᱰ ᱨᱮᱱᱟᱜ ᱢᱤᱫᱴᱮᱱ ᱡᱟᱭᱜᱟ, ᱡᱟᱦᱟᱸ ᱨᱮᱫᱚ ᱠᱮᱵᱚᱞ ᱠᱤ ᱠᱮᱵᱚᱞ ᱢᱩᱱᱰᱟᱨᱤ ᱵᱷᱟᱥᱟᱛᱮ ᱫᱷᱚᱨᱚᱢ ᱯᱩᱡᱟᱹ ᱟᱨ ᱢᱩᱱᱰᱟᱨᱤ ᱵᱷᱟᱥᱟ ᱛᱮᱜᱮ ᱚᱸᱰᱮᱱᱟᱜ ᱯᱩᱡᱟᱹ ᱟᱨᱪᱚᱱᱟ ᱦᱩᱭᱩᱜᱼᱟ᱾ ᱚᱸᱰᱮ ᱵᱟᱹᱱᱩᱜ ᱠᱚᱣᱟ ᱵᱚᱸᱜᱟ ᱢᱩᱨᱛᱤ ᱦᱚᱸ, ᱚᱸᱰᱮ ᱵᱟᱹᱱᱩᱜ ᱠᱚᱣᱟ ᱵᱨᱟᱦᱢᱚᱱ, ᱚᱸᱰᱮ ᱠᱮᱵᱚᱞ ᱢᱤᱫᱴᱮᱱ ᱫᱟᱨᱮ ᱞᱟᱛᱟᱨ ᱨᱮ ᱯᱩᱡᱟᱹ ᱦᱩᱭᱩᱜᱼᱟ ᱟᱨ ᱢᱤᱫᱴᱮᱱ ᱯᱚᱵᱤᱛᱨᱚ ᱥᱤᱞᱟ ᱢᱮᱱᱟᱜᱼᱟ, ᱢᱟᱱᱮ ᱫᱷᱤᱨᱤ, ᱟᱨ ᱟᱛᱳ ᱦᱚᱲ ᱠᱚᱣᱟᱜ ᱢᱚᱱ ᱠᱮᱴᱮᱡ ᱯᱟᱹᱛᱭᱟᱹᱣ᱾ ᱛᱮᱦᱮᱧ ᱫᱚᱵᱚᱱ ᱵᱟᱲᱟᱭᱟ ᱚᱸᱰᱮᱱᱟᱜ ᱯᱩᱡᱟᱹ ᱚᱨᱪᱚᱱᱟ ᱨᱮᱱᱟᱜ ᱢᱩᱞ ᱠᱟᱛᱷᱟ ᱟᱨ ᱚᱱᱟ ᱡᱟᱭᱜᱟ ᱨᱮᱱᱟᱜ ᱟᱥᱚᱞ ᱠᱟᱛᱷᱟ ᱠᱚ᱾ ᱡᱷᱟᱲᱠᱷᱚᱸᱰ ᱨᱮᱱ ᱟᱭᱢᱟ ᱢᱩᱱᱰᱟᱹ ᱡᱟᱹᱛᱤ ᱠᱚ ᱟᱨ ᱥᱟᱱᱛᱟᱞ ᱟᱹᱫᱤᱵᱟᱹᱥᱤ ᱠᱚ ᱚᱱᱟ ᱡᱟᱭᱜᱟ ᱨᱮ ᱛᱟᱦᱮᱱᱚᱜ ᱠᱟᱱᱟ, ᱡᱟᱦᱟᱸ ᱫᱚ ᱥᱟᱨᱱᱟ ᱥᱛᱷᱟᱱ ᱵᱟᱝ ᱡᱟᱦᱮᱨ ᱛᱷᱟᱱ ᱧᱩᱛᱩᱢ ᱛᱮ ᱢᱮᱱᱟᱜᱼᱟ ᱚᱱᱟ ᱩᱯᱟᱥᱚᱱᱟ ᱥᱛᱷᱚᱞ ᱫᱚ᱾ ᱚᱱᱟ ᱢᱤᱫᱴᱮᱱ ᱟᱥᱛᱷᱟ ᱨᱮᱱᱟᱜ ᱠᱮᱱᱫᱨᱚ ᱠᱟᱱᱟ, ᱟᱹᱫᱤᱵᱟᱹᱥᱤ ᱠᱚ ᱯᱟᱹᱛᱭᱟᱹᱣ ᱨᱮᱱᱟᱜ ᱢᱤᱫᱴᱮᱱ ᱢᱟᱨᱟᱝ ᱥᱛᱷᱚᱞ᱾ ᱚᱸᱰᱮ ᱫᱚ ᱢᱤᱫᱴᱮᱱ ᱫᱟᱨᱮ ᱵᱩᱴᱟᱹ ᱞᱟᱛᱟᱨ ᱨᱮ ᱯᱩᱡᱟᱹ ᱦᱩᱭᱩᱜᱼᱟ, ᱢᱤᱫᱴᱮᱱ ᱯᱚᱵᱤᱛᱨᱚ ᱥᱤᱞᱟ ᱨᱮ, ᱟᱨ ᱥᱮᱸᱜᱮᱞ ᱟᱨ ᱯᱨᱚᱠᱨᱤᱛᱤ ᱥᱟᱢᱟᱝ ᱨᱮ ᱫᱚᱦᱚ ᱠᱟᱛᱮ᱾ ᱚᱱᱟ ᱫᱷᱚᱨᱢᱚᱥᱛᱷᱟᱱ ᱨᱮ ᱢᱩᱨᱛᱤ ᱪᱮᱫᱟᱜ ᱵᱟᱹᱱᱩᱜ ᱠᱚᱣᱟ? ᱠᱮᱵᱚᱞ ᱥᱤᱞᱟ ᱜᱮ ᱥᱮ ᱢᱤᱫᱴᱟᱝ ᱫᱷᱤᱨᱤ ᱜᱮ ᱥᱮ ᱫᱟᱨᱮ ᱱᱟᱹᱲᱤ ᱜᱮ ᱪᱮᱫᱟᱜ ᱯᱩᱡᱟᱹᱣᱟᱜ ᱦᱩᱭᱩᱜᱼᱟ, ᱚᱱᱟ ᱵᱚᱱ ᱵᱟᱲᱟᱭᱟ᱾ ᱟᱹᱫᱤᱵᱟᱹᱥᱤ ᱠᱚᱣᱟᱜ ᱫᱷᱚᱨᱚᱢ ᱵᱤᱥᱥᱟᱥ ᱚᱱᱩᱡᱟᱭᱤ, ᱯᱟᱹᱛᱭᱟᱹᱣ ᱚᱱᱩᱥᱟᱨᱮ ᱤᱥᱥᱚᱨ ᱥᱮ ᱥᱤᱧ ᱵᱚᱸᱜᱟ ᱠᱳᱱᱳ ᱱᱤᱨᱫᱤᱥᱴᱚ ᱢᱩᱨᱛᱤ ᱨᱮᱫᱚ ᱚᱵᱚᱫᱟᱱ ᱵᱟᱹᱱᱩᱭᱟ᱾ ᱯᱨᱚᱠᱨᱤᱛᱤ ᱜᱮ ᱟᱹᱫᱤᱵᱟᱹᱥᱤ ᱠᱚᱨᱮᱱ ᱫᱮᱵᱚᱛᱟ᱾ ᱫᱟᱨᱮ ᱱᱟᱹᱲᱤ, ᱡᱤᱵᱽ ᱡᱚᱱᱛᱩ ᱥᱟᱱᱟᱢ ᱠᱚ ᱛᱟᱞᱟ ᱨᱮᱜᱮ ᱵᱚᱸᱜᱟᱣᱟᱜ ᱥᱛᱷᱟᱱ ᱢᱮᱱᱟᱜᱼᱟ, ᱫᱮᱵᱛᱟᱣᱟᱜ ᱥᱛᱷᱟᱱ ᱢᱮᱱᱟᱜᱼᱟ᱾ ᱚᱱᱟᱛᱮ ᱟᱹᱫᱤᱵᱟᱹᱥᱤ ᱠᱚ ᱡᱟᱦᱟᱱ ᱢᱩᱨᱛᱤ ᱠᱚ, ᱵᱮᱱᱟᱣ ᱢᱩᱨᱛᱤ ᱠᱚᱫᱚ ᱵᱟᱠᱚ ᱯᱩᱡᱟᱹ ᱟᱠᱚᱣᱟ᱾ ᱠᱮᱵᱚᱞ ᱠᱤ ᱠᱮᱵᱚᱞ ᱯᱨᱟᱠᱨᱤᱛᱤᱠ ᱯᱩᱡᱟᱨᱤ ᱦᱤᱥᱟᱹᱵ ᱛᱮᱜᱮ ᱢᱮᱱᱟᱜ ᱠᱚᱣᱟ᱾ ᱪᱮᱫᱟᱜ ᱥᱮ ᱫᱷᱤᱨᱤ ᱱᱟᱹᱲᱤ, ᱫᱟᱨᱮ, ᱡᱤᱵᱽ ᱡᱚᱱᱛᱩ ᱥᱟᱱᱟᱢ ᱠᱚᱨᱮ ᱜᱮ ᱡᱤᱣᱤ ᱢᱮᱱᱟᱜᱼᱟ᱾ ᱟᱨ ᱡᱟᱦᱟᱸᱭ ᱨᱮ ᱡᱤᱣᱤ ᱢᱮᱱᱟᱜᱼᱟ, ᱚᱱᱟ ᱨᱮᱜᱮ ᱫᱮᱵᱛᱟ ᱠᱚᱫᱚ ᱢᱮᱱᱟᱜ ᱠᱚᱣᱟ᱾ ᱱᱤᱭᱟᱹ ᱟᱹᱫᱤᱵᱟᱹᱥᱤ ᱠᱚᱣᱟᱜ ᱟᱹᱰᱤ ᱢᱟᱨᱟᱝ ᱯᱟᱹᱛᱭᱟᱹᱣ᱾ ᱟᱭᱢᱟ ᱟᱭᱢᱟ ᱢᱩᱨᱛᱤ, ᱟᱭᱢᱟ ᱟᱭᱢᱟ ᱢᱚᱱᱫᱤᱨ ᱯᱮ ᱧᱮᱞ ᱟᱠᱟᱫᱟ, ᱡᱟᱦᱟᱸ ᱨᱮᱫᱚ ᱥᱚᱝᱥᱠᱨᱤᱛ ᱛᱮ ᱯᱩᱡᱟᱹ ᱦᱩᱭᱩᱜᱼᱟ, ᱢᱮᱱᱠᱷᱟᱱ ᱱᱚᱰᱮ ᱠᱮᱵᱚᱞ ᱢᱩᱱᱰᱟᱨᱤ ᱵᱷᱟᱥᱟᱛᱮ ᱥᱮ ᱢᱩᱱᱰᱟᱨᱤ ᱟᱲᱟᱝ ᱛᱮ ᱪᱮᱫᱟᱜ ᱯᱩᱡᱟᱹ ᱦᱩᱭ ᱵᱟᱲᱟᱜᱼᱟ? ᱱᱤᱭᱟᱹ ᱫᱷᱚᱨᱢᱚᱥᱛᱷᱟᱱ ᱨᱮ ᱵᱟᱹᱱᱩᱜ ᱠᱚᱣᱟ ᱠᱳᱱᱳ ᱵᱟᱵᱲᱮ, ᱵᱟᱹᱱᱩᱜ ᱠᱚᱣᱟ ᱠᱳᱱᱳ ᱵᱨᱟᱦᱢᱚᱱ, ᱠᱮᱵᱚᱞ ᱠᱮ ᱠᱮᱵᱚᱞ ᱚᱱᱟ ᱡᱟᱭᱜᱟ ᱨᱮᱱ ᱦᱚᱲ ᱠᱚᱜᱮ ᱚᱱᱟ ᱫᱷᱚᱨᱚᱢ ᱥᱛᱷᱟᱱ ᱨᱮᱠᱚ ᱯᱩᱡᱟᱹ ᱚᱨᱪᱚᱱᱟᱭᱟ᱾ ᱚᱱᱟ ᱠᱷᱟᱹᱛᱤᱨ ᱚᱸᱰᱮ ᱫᱚ ᱠᱮᱵᱚᱞ ᱠᱮ ᱠᱮᱵᱚᱞ ᱢᱩᱱᱰᱟᱨᱤ ᱵᱷᱟᱥᱟ ᱛᱮᱜᱮ ᱯᱩᱡᱟᱹ ᱦᱩᱭ ᱵᱟᱲᱟᱜᱼᱟ, ᱢᱩᱱᱰᱟᱨᱤ ᱵᱷᱟᱥᱟ ᱛᱮᱜᱮ ᱜᱩᱧᱡᱚᱱ ᱥᱟᱰᱮᱭᱟ᱾ ᱚᱸᱰᱮ ᱵᱨᱟᱦᱢᱚᱱ ᱠᱚ ᱵᱟᱹᱱᱩᱜ ᱠᱚ ᱨᱮᱦᱚᱸ, ᱮᱱᱦᱚᱸ ᱚᱸᱰᱮᱱ ᱟᱰᱮᱯᱟᱥᱮ ᱦᱚᱲ ᱡᱟᱦᱟᱸᱭ ᱠᱚ ᱯᱩᱡᱟᱹᱭᱟ, ᱩᱱᱠᱩ ᱫᱚ ᱟᱭᱢᱟ ᱡᱟᱭᱜᱟ ᱨᱮ ᱯᱟᱦᱟᱱ ᱧᱩᱛᱩᱢ ᱛᱮᱠᱚ ᱵᱟᱲᱟᱭ ᱠᱚᱣᱟ᱾ ᱚᱸᱰᱮ ᱫᱚ ᱠᱳᱱᱳ ᱨᱚᱠᱚᱢ ᱥᱚᱝᱥᱠᱨᱤᱛ ᱩᱪᱪᱟᱨᱚᱱ ᱵᱟᱝ ᱦᱩᱭ ᱵᱟᱲᱟᱜᱼᱟ, ᱥᱚᱝᱥᱠᱨᱤᱛ ᱨᱮᱱᱟᱜ ᱠᱳᱱᱳ ᱢᱚᱱᱛᱨᱚ ᱦᱚᱸ ᱵᱟᱝ ᱟᱸᱡᱚᱢᱚᱜᱼᱟ᱾ ᱠᱮᱵᱚᱞ ᱠᱤ ᱠᱮᱵᱚᱞ ᱢᱩᱱᱰᱟᱨᱤ ᱵᱷᱟᱥᱟ ᱛᱮᱜᱮ ᱥᱮ ᱢᱩᱱᱰᱟᱨᱤ ᱟᱲᱟᱝ ᱛᱮᱜᱮ ᱚᱸᱰᱮᱱᱟᱜ ᱯᱩᱡᱟᱹ ᱫᱚ ᱯᱟᱨᱚᱢᱚᱜᱼᱟ, ᱡᱟᱦᱟᱸ ᱫᱚ ᱡᱚᱱᱚᱢ ᱠᱤ ᱡᱚᱱᱚᱢ ᱱᱚᱣᱟ ᱢᱩᱱᱰᱟᱨᱤ ᱟᱲᱟᱝ ᱛᱮᱜᱮ ᱯᱩᱡᱟᱹ ᱦᱩᱭ ᱤᱫᱤᱜ ᱠᱟᱱᱟ ᱟᱨ ᱟᱜᱟᱢ ᱨᱮᱦᱚᱸ ᱦᱩᱭᱩᱜᱼᱟ ᱢᱮᱱᱛᱮ ᱥᱟᱱᱟᱢ ᱟᱹᱫᱤᱵᱟᱹᱥᱤ ᱠᱚᱣᱟᱜ ᱟᱥ ᱛᱟᱦᱮᱱᱟ᱾ ᱡᱚᱛᱚ ᱠᱷᱚᱱ ᱢᱟᱨᱟᱝ ᱵᱤᱥᱚᱭ ᱫᱚ ᱦᱩᱭᱩᱜ ᱠᱟᱱᱟ, ᱚᱱᱟ ᱥᱛᱷᱟᱱ ᱨᱮ ᱡᱟᱦᱟᱸᱭ ᱢᱟᱹᱞᱤᱠ ᱫᱚ ᱵᱟᱹᱱᱩᱜ ᱠᱚᱣᱟ, ᱡᱟᱦᱟᱸ ᱥᱚᱨᱠᱟᱨᱤ ᱥᱚᱝᱥᱛᱷᱟ ᱦᱚᱸ ᱵᱟᱹᱱᱩᱜ ᱠᱚᱣᱟ, ᱠᱮᱵᱚᱞ ᱠᱤ ᱠᱮᱵᱚᱞ ᱜᱨᱟᱢ ᱥᱚᱵᱷᱟ, ᱢᱟᱱᱮ ᱟᱛᱩ ᱢᱚᱬᱮ ᱦᱚᱲ ᱜᱮ ᱚᱱᱟ ᱡᱟᱭᱜᱟ ᱨᱮᱱ ᱢᱟᱹᱞᱤᱠ᱾ ᱠᱳᱱᱳ ᱵᱮᱠᱛᱤ, ᱠᱳᱱᱳ ᱥᱚᱨᱠᱟᱨᱤ ᱥᱚᱝᱥᱛᱷᱟ ᱦᱚᱸ ᱚᱱᱟ ᱢᱤᱫ ᱡᱟᱭᱜᱟ ᱨᱮᱱ ᱢᱤᱫ ᱦᱚᱲ ᱦᱤᱥᱟᱹᱵ ᱢᱟᱹᱞᱤᱠ ᱵᱟᱹᱱᱩᱜ ᱠᱚᱣᱟ᱾ ᱚᱱᱟ ᱥᱟᱶᱛᱮ ᱵᱟᱰᱟᱭ ᱛᱟᱵᱚᱱ ᱯᱮ, ᱟᱹᱫᱤᱵᱟᱹᱥᱤ ᱮᱞᱟᱠᱟ ᱨᱮ ᱡᱟᱦᱟᱸ ᱫᱚ ᱥᱚᱝᱵᱤᱫᱷᱟᱱ ᱚᱱᱩᱡᱟᱭᱤ ᱟᱨ ᱯᱮᱥᱟ ᱮᱠᱴ ᱚᱱᱩᱡᱟᱭᱤ ᱟᱹᱫᱤᱵᱟᱹᱥᱤ ᱡᱟᱭᱜᱟ ᱡᱩᱢᱤ ᱮᱴᱟᱜ ᱡᱟᱹᱛᱤ ᱠᱚ ᱵᱟᱠᱚ ᱦᱟᱢᱮᱴ ᱫᱟᱲᱮᱭᱟᱜᱼᱟ᱾ ᱟᱹᱫᱤᱵᱟᱹᱥᱤ ᱠᱚᱣᱟᱜ ᱡᱩᱢᱤ ᱡᱟᱭᱜᱟ ᱨᱚᱠᱠᱷᱟ ᱚᱱᱩᱡᱟᱭᱤ ᱱᱚᱣᱟ ᱟᱭᱤᱱ ᱚᱸᱰᱮ ᱯᱟᱥ ᱢᱮᱱᱟᱜᱼᱟ᱾ ᱠᱮᱵᱚᱞ ᱠᱤ ᱠᱮᱵᱚᱞ ᱚᱸᱰᱮ ᱫᱚ ᱜᱨᱟᱢ ᱥᱚᱵᱷᱟ, ᱡᱟᱦᱟᱸ ᱫᱚ ᱢᱟᱹᱡᱷᱤ ᱢᱚᱬᱮ ᱦᱚᱲ ᱚᱱᱟ ᱮᱞᱟᱠᱟ ᱨᱮᱱ, ᱩᱱᱠᱩ ᱜᱮ ᱚᱱᱟ ᱡᱟᱭᱜᱟ ᱨᱮᱱ ᱢᱟᱹᱞᱤᱠ ᱫᱚ᱾ ᱚᱱᱟ ᱫᱷᱚᱨᱢᱚᱥᱛᱷᱟᱱ ᱡᱟᱦᱟᱱ ᱠᱷᱟᱹᱞᱤ ᱫᱷᱚᱨᱚᱢ ᱯᱨᱚᱛᱤᱠ ᱫᱚ ᱵᱟᱝ, ᱚᱸᱰᱮ ᱟᱹᱫᱤᱵᱟᱹᱥᱤ ᱠᱚᱣᱟᱜ ᱯᱚᱨᱤᱪᱚᱭ, ᱟᱹᱫᱤᱵᱟᱹᱥᱤ ᱠᱚᱣᱟᱜ ᱯᱮᱦᱪᱟᱱ ᱢᱮᱱᱟᱜᱼᱟ, ᱟᱹᱫᱤᱵᱟᱹᱥᱤ ᱠᱚᱣᱟᱜ ᱥᱟᱥᱚᱛᱛᱚ ᱨᱮᱱᱟᱜ ᱯᱨᱚᱛᱤᱠ ᱠᱟᱱᱟ᱾ ᱛᱚᱵᱮ ᱵᱚᱨᱛᱚᱢᱟᱱ ᱨᱮ ᱚᱱᱮᱠ ᱡᱟᱭᱜᱟ ᱨᱮ ᱧᱮᱞᱚᱜ ᱠᱟᱱᱟ, ᱥᱚᱨᱠᱟᱨᱟᱜ ᱠᱩᱥᱟᱥᱚᱱ ᱚᱱᱩᱡᱟᱭᱤ ᱥᱚᱨᱠᱟᱨ ᱟᱹᱫᱤᱵᱟᱹᱥᱤ ᱠᱚ ᱪᱮᱛᱟᱱ ᱨᱮ ᱵᱷᱩᱞ ᱵᱷᱟᱞ ᱵᱩᱡᱷᱟᱹᱣ ᱠᱟᱛᱮ ᱟᱹᱫᱤᱵᱟᱹᱥᱤ ᱚᱫᱽᱫᱷᱩᱥᱤᱛᱚ ᱚᱧᱪᱚᱞ, ᱡᱟᱦᱟᱸ ᱠᱚᱫᱚ ᱯᱚᱧᱪᱚᱢ ᱛᱚᱯᱚᱥᱤᱞ ᱢᱮᱱᱟᱜᱼᱟ, ᱚᱱᱟ ᱠᱚ ᱮᱞᱟᱠᱟ ᱨᱮ ᱡᱟᱦᱟᱸ ᱡᱟᱦᱮᱨ ᱛᱷᱟᱱ, ᱥᱟᱨᱱᱟ ᱛᱷᱟᱱ ᱢᱮᱱᱟᱜᱼᱟ, ᱚᱱᱟ ᱠᱚᱦᱚᱸ ᱱᱤᱛᱚᱜ ᱦᱩᱢᱠᱤ ᱨᱮᱱᱟᱜ ᱥᱟᱢᱟᱝ ᱨᱮ᱾